ᱡᱤᱣᱤᱧ ᱚᱞᱟ ᱛᱟᱢ ᱧᱩᱛᱩᱢ, ᱯᱟᱪᱷᱮ ᱜᱟᱛᱮ ᱵᱟᱹᱲᱤᱡᱚᱜᱼᱟ᱾ ᱢᱚᱱᱮ ᱨᱤᱧ ᱚᱞᱟ ᱛᱟᱢ ᱧᱩᱛᱩᱢ, ᱧᱤᱫᱟᱹ ᱡᱟᱹᱯᱤᱫ ᱦᱤᱲᱤᱧᱚᱜᱼᱟ᱾ ᱱᱚᱣᱟ ᱡᱤᱣᱤ ᱨᱤᱧ ᱚᱞᱟ ᱛᱟᱢ ᱧᱩᱛᱩᱢ, ᱱᱚᱣᱟ ᱡᱤᱣᱤ ᱨᱤᱧ ᱚᱞᱟ ᱛᱟᱢ ᱧᱩᱛᱩᱢ, ᱡᱩᱜᱮ ᱡᱩᱜᱮ ᱛᱟᱦᱮᱸ ᱠᱚᱜᱼᱟ, ᱦᱟᱭ, ᱡᱩᱜᱮ ᱡᱩᱜᱮ ᱛᱟᱦᱮᱸ ᱠᱚᱜᱼᱟ᱾ ᱚᱠᱟᱛᱮᱢ ᱪᱟᱞᱟᱣ ᱞᱮᱱᱟ? ᱞᱟᱹᱭ ᱢᱮ, ᱚᱠᱟᱛᱮᱢ ᱪᱟᱞᱟᱣ ᱞᱮᱱᱟ? ᱪᱮᱫ ᱛᱟᱭ ᱧᱩᱛᱩᱢ ᱠᱚᱲᱟ ᱜᱤᱫᱽᱨᱟᱹᱣᱟᱜ? ᱥᱟᱨᱡᱚᱢ, ᱥᱟᱨᱡᱚᱢ ᱵᱮᱥᱨᱟ᱾ ᱥᱟᱨᱡᱚᱢ ᱵᱮᱥᱨᱟ? ᱥᱟᱨᱡᱚᱢ ᱵᱟᱠᱷᱟᱡ ᱵᱟᱵᱟ ᱵᱟᱹᱧ ᱵᱟᱧᱪᱟᱜᱼᱟ, ᱥᱟᱨᱡᱚᱢ ᱵᱟᱠᱷᱟᱡ ᱵᱟᱹᱧ ᱵᱟᱧᱪᱟᱜᱼᱟ᱾ ᱪᱮᱫ ᱮᱢ ᱢᱮᱱᱫᱟ? ᱥᱟᱨᱡᱚᱢ ᱵᱟᱝᱠᱷᱟᱱ ᱵᱟᱢ ᱵᱟᱧᱪᱟᱜᱼᱟ? ᱵᱟ ᱨᱮ ᱵᱟ ᱨᱮ ᱵᱟ᱾ ᱦᱳᱭ ᱵᱟᱵᱟ, ᱥᱟᱨᱡᱚᱢ ᱵᱟᱠᱷᱟᱡ ᱵᱟᱹᱧ ᱵᱟᱧᱪᱟᱜᱼᱟ᱾ ᱛᱤᱱᱟᱹᱜ ᱡᱮᱢᱚᱱᱮᱢ ᱢᱟᱨᱟᱝ ᱮᱱᱟ, ᱱᱮᱜᱼᱮ ᱜᱮᱛᱚᱢ ᱡᱟᱱᱟᱢ ᱮᱱᱟ᱾ ᱵᱟᱵᱟ᱾ ᱛᱷᱤᱨᱚᱜ ᱢᱮ, ᱤᱧ ᱥᱟᱢᱟᱝ ᱨᱮ ᱱᱚᱣᱟ ᱠᱟᱛᱷᱟᱢ ᱨᱚᱲ ᱮᱫᱟ? ᱱᱤᱛ ᱟᱢ ᱜᱚᱜᱚᱣᱟᱜ ᱠᱟᱛᱷᱟ ᱩᱭᱦᱟᱹᱨ ᱦᱤᱡᱩᱜ ᱠᱟᱱᱟ᱾ ᱰᱟᱠᱛᱟᱨᱮ ᱞᱟᱹᱭ ᱠᱮᱜᱼᱟ, ᱢᱟᱹᱭ ᱵᱤᱴᱤ ᱦᱮᱡ ᱮᱱᱟ ᱟᱢᱨᱮᱱ, ᱢᱮᱱᱠᱷᱟᱱ ᱟᱭᱳᱣᱟᱜ ᱦᱚᱲᱢᱚ ᱫᱚ ᱮᱠᱟᱞ ᱜᱮ ᱵᱮᱥ ᱵᱟᱹᱱᱩᱜᱼᱟ᱾ ᱤᱱᱟᱹ ᱛᱟᱭᱚᱢ ᱧᱤᱨ ᱪᱟᱞᱟᱣᱱᱤᱧ, ᱟᱢ ᱟᱭᱳ ᱵᱟᱨ ᱛᱤ ᱥᱟᱵ ᱠᱟᱛᱮ ᱞᱟᱹᱭᱟᱹᱧ ᱠᱟᱱᱟᱭ, ᱵᱤᱴᱤ ᱫᱚ ᱱᱟᱯᱟᱭ ᱛᱮ ᱫᱚᱦᱚᱭᱮᱢ, ᱢᱚᱸᱡᱽ ᱛᱮ ᱧᱮᱞᱮᱢ᱾ ᱡᱟᱦᱟᱱᱟᱜ ᱛᱮ ᱢᱟᱹᱭ ᱵᱤᱴᱤ ᱛᱟᱞᱟᱝᱟᱜ ᱫᱚ ᱡᱮᱢᱚᱱ ᱠᱚᱥᱴᱚ ᱵᱟᱝ ᱦᱩᱭᱩᱜ ᱛᱟᱭ᱾ ᱤᱱᱟᱹ ᱛᱟᱭᱚᱢ ᱦᱟᱨᱟᱭᱮᱱᱟᱢ, ᱚᱞᱚᱜ ᱯᱟᱲᱦᱟᱣ ᱦᱚᱸᱢ ᱥᱮᱬᱟ ᱠᱮᱜᱼᱟ, ᱠᱟᱹᱢᱤ ᱦᱚᱸᱢ ᱥᱮᱬᱟ ᱠᱮᱜᱼᱟ᱾ ᱡᱟᱦᱟᱱᱟᱜ ᱠᱟᱹᱢᱤ ᱢᱟᱲᱟᱝ ᱨᱮ ᱠᱩᱞᱤᱧ ᱠᱟᱱ ᱛᱟᱦᱮᱱᱟ, ᱢᱮᱱᱠᱷᱟᱱ ᱛᱮᱦᱮᱧ ᱡᱤᱭᱚᱱ ᱨᱮᱱᱟᱜ ᱩᱱᱟᱹᱜ ᱢᱟᱨᱟᱝ ᱥᱤᱫᱽᱫᱷᱟᱱᱛᱚ ᱮᱠᱟᱭ ᱛᱮᱜᱮᱢ ᱦᱟᱛᱟᱣ ᱠᱮᱜᱼᱟ, ᱠᱟᱹᱴᱤᱡ ᱦᱚᱸ ᱵᱟᱢ ᱞᱟᱹᱭ ᱟᱹᱫᱤᱧᱟ᱾ ᱟᱹᱰᱤᱢ ᱞᱟᱹᱴᱩ ᱜᱚᱫ ᱮᱱᱟ᱾ ᱟᱹᱰᱤ ᱜᱮᱢ ᱞᱟᱹᱴᱩᱭᱮᱱᱟ, ᱟᱢᱟᱜ ᱵᱩᱜᱤ ᱵᱟᱹᱲᱤᱡ ᱟᱢ ᱛᱮᱜᱮᱢ ᱵᱩᱡᱽ ᱫᱟᱲᱮᱭᱟᱜ ᱠᱟᱱᱟ᱾ ᱵᱟᱵᱟ, ᱤᱧᱟᱹᱜ ᱵᱷᱩᱞ ᱦᱩᱭ ᱟᱠᱟᱱᱟ᱾ ᱛᱷᱤᱨᱚᱜ ᱢᱮ, ᱮᱵᱷᱤ, ᱛᱷᱤᱨᱚᱜ ᱢᱮ, ᱱᱤᱛ ᱫᱚ ᱵᱷᱩᱞ ᱦᱩᱭ ᱟᱠᱟᱱᱟ, ᱵᱟᱦ᱾ ᱵᱟᱵᱟ, ᱤᱠᱟᱹ ᱠᱟᱹᱧ ᱢᱮ, ᱵᱷᱩᱞ ᱦᱩᱭ ᱟᱠᱟᱱ ᱛᱤᱧᱟᱹ, ᱥᱚᱨᱤ᱾ ᱛᱮᱦᱮᱧ ᱠᱷᱚᱱᱟᱜ ᱵᱟᱨᱦᱮ ᱩᱰᱩᱝ ᱟᱫᱚ ᱵᱟᱢ ᱧᱟᱢᱟ ᱟᱢ ᱫᱚ, ᱚᱲᱟᱜ ᱨᱮᱜᱮ ᱛᱟᱦᱮᱱ ᱢᱮ᱾ ᱠᱩᱱᱟᱹᱢᱤ, ᱠᱩᱱᱟᱹᱢᱤ, ᱚᱠᱟᱭᱮᱱᱟᱢ? ᱩᱰᱩᱝ ᱦᱤᱡᱩᱜ ᱢᱮ᱾ ᱚᱠᱚᱭ? ᱚᱠᱚᱭᱮ ᱦᱚᱦᱚᱭᱮᱫᱟ? ᱟᱨᱦᱚᱸᱢ ᱦᱮᱡ ᱟᱠᱟᱱᱟ? ᱱᱤᱛ ᱜᱮ ᱩᱰᱩᱝ ᱪᱟᱞᱟᱜ ᱢᱮ ᱱᱚᱰᱮ ᱠᱷᱚᱱ᱾ ᱟᱢᱟᱜ ᱪᱮᱫ ᱤᱱᱠᱟᱢ ᱢᱮᱱᱟᱜ ᱛᱟᱢᱟ ᱡᱮ ᱤᱧᱨᱮᱱ ᱵᱤᱴᱤ ᱟᱢ ᱥᱩᱠ ᱛᱮᱢ ᱫᱚᱦᱚᱭᱮᱭᱟ? ᱴᱨᱟᱠᱴᱟᱨ ᱨᱮᱢ ᱠᱟᱹᱢᱤᱭᱟ ᱟᱨ ᱦᱟᱺᱰᱤ ᱯᱟᱹᱣᱨᱟᱹᱢ ᱧᱩᱭᱟ, ᱪᱤᱠᱟᱛᱮᱢ ᱟᱹᱥᱩᱞᱮᱭᱟ? ᱚᱲᱟᱜ ᱦᱚᱸᱛᱚ ᱨᱟᱹᱯᱩᱫ ᱜᱮᱛᱟ ᱯᱮᱭᱟ᱾ ᱩᱰᱩᱝ ᱪᱟᱞᱟᱜ ᱢᱮ ᱱᱚᱰᱮ ᱠᱷᱚᱱ, ᱱᱤᱛ ᱜᱮ ᱩᱰᱩᱝ ᱪᱟᱞᱟᱜ ᱢᱮ᱾ ᱟᱢ ᱞᱟᱦᱟ ᱟᱹᱥᱩᱞᱚᱜ ᱢᱮ, ᱤᱱᱠᱟᱢ ᱞᱟᱦᱟ ᱥᱮᱬᱟᱭ ᱢᱮ, ᱵᱩᱡᱷᱟᱹᱣ ᱠᱮᱜᱼᱟᱢ ᱥᱮ? ᱚᱲᱟᱜ ᱠᱚᱢᱟ ᱪᱮᱫ ᱞᱮᱠᱟ ᱨᱟᱹᱯᱩᱫ ᱨᱟᱹᱯᱩᱫ ᱢᱮᱱᱟᱜ ᱛᱟᱯᱮᱭᱟ, ᱫᱷᱚᱫᱨᱚ ᱫᱷᱚᱫᱨᱚ᱾ ᱱᱚᱰᱮᱢ ᱦᱮᱡ ᱠᱟᱱᱟ, ᱱᱤᱛ ᱜᱮ ᱩᱰᱩᱝ ᱪᱟᱞᱟᱜ ᱢᱮ ᱱᱚᱰᱮ ᱠᱷᱚᱡ᱾ ᱱᱤᱛᱚᱜ ᱫᱚ ᱪᱮᱫ ᱤᱧ ᱪᱤᱠᱟᱹᱭᱟ? ᱧᱟᱯᱟᱢ ᱦᱚᱸᱛᱚ ᱵᱟᱝ ᱦᱩᱭᱩᱜᱼᱟ᱾ ᱱᱤᱛᱚᱜ ᱫᱚ ᱴᱟᱠᱟ ᱜᱮ ᱠᱟᱢᱟᱣ ᱦᱩᱭᱩᱜᱼᱟ᱾ ᱪᱮᱱᱱᱟᱭ ᱠᱟᱹᱢᱤ ᱜᱤᱧ ᱪᱟᱞᱟᱜᱼᱟ᱾ ᱴᱟᱠᱟ ᱯᱚᱭᱥᱟᱧ ᱨᱳᱡᱽᱜᱟᱨ ᱟᱹᱜᱩ ᱞᱮᱜᱮ ᱟᱨ ᱠᱩᱱᱟᱹᱢᱤᱧ ᱵᱟᱯᱞᱟᱭᱮᱭᱟ᱾ ᱤᱧ ᱫᱚ ᱱᱤᱛ ᱫᱚ ᱪᱮᱱᱱᱟᱭ ᱠᱟᱹᱢᱤ ᱜᱤᱧ ᱪᱟᱞᱟᱜᱼᱟ᱾ ᱥᱟᱨᱡᱚᱢ, ᱱᱮᱛᱟᱨ ᱫᱚ ᱚᱠᱟ ᱠᱚᱨᱮᱢ ᱛᱟᱦᱮᱱ ᱠᱟᱱᱟ? ᱪᱮᱫ ᱠᱚᱢ ᱪᱤᱠᱟᱹᱭᱮᱫᱟ? ᱪᱮᱫ ᱦᱚᱸ ᱵᱟᱝ ᱭᱟ, ᱚᱲᱟᱜ ᱠᱚᱨᱮ ᱜᱮ᱾ ᱪᱮᱱᱱᱟᱭ ᱠᱟᱹᱢᱤ ᱪᱟᱞᱟᱜ ᱤᱧ ᱢᱮᱱᱫᱟ, ᱱᱤᱛ ᱨᱮᱫᱚ ᱵᱟᱹᱧ ᱨᱩᱣᱟᱹᱲᱟ ᱭᱟ᱾ ᱟᱨ ᱩᱱᱤ ᱠᱩᱱᱟᱹᱢᱤ ᱭᱟ? ᱦᱮᱸ ᱭᱟ, ᱩᱱᱤ ᱦᱚᱛᱮᱡ ᱛᱮᱜᱤᱧ ᱪᱟᱞᱟᱜ ᱞᱟᱹᱜᱤᱫ᱾ ᱩᱱᱤ ᱥᱟᱛᱮᱜ ᱧᱟᱯᱟᱢ ᱦᱚᱸ ᱵᱟᱝ ᱦᱩᱭᱩᱜ ᱛᱤᱧᱟᱹ, ᱟᱡ ᱵᱟ ᱦᱚᱞᱟ ᱫᱚᱢᱮᱭ ᱮᱜᱮᱨ ᱟᱠᱟᱫᱮᱭᱟ᱾ ᱚᱱᱟᱛᱤᱧ ᱢᱮᱱᱫᱟ ᱪᱮᱱᱱᱟᱭ ᱠᱟᱹᱢᱤ ᱜᱤᱧ ᱪᱟᱞᱟᱜᱼᱟ, 2-3 ᱥᱮᱨᱢᱟ ᱯᱚᱨᱤᱧ ᱦᱤᱡᱩᱜᱼᱟ᱾ ᱜᱟᱯᱟ ᱜᱤᱧ ᱪᱟᱞᱟᱜ ᱞᱟᱹᱜᱤᱫ ᱭᱟ ᱴᱷᱚᱯᱚᱝ, ᱥᱴᱮᱥᱚᱱ ᱛᱚᱠᱚ ᱫᱮᱡ ᱤᱫᱤ ᱦᱚᱴᱚ ᱠᱟᱹᱧ ᱢᱮ᱾ ᱟᱪᱪᱷᱟ, ᱴᱷᱤᱠ ᱜᱮᱭᱟ ᱛᱚᱵᱮ, ᱤᱫᱤ ᱦᱚᱴᱚ ᱠᱟᱢᱤᱧ ᱜᱟᱯᱟ᱾ ᱪᱟᱞᱟᱜ ᱫᱚᱭᱟ ᱵᱟᱝ ᱥᱟᱱᱟᱧ ᱠᱟᱱᱟ ᱴᱷᱚᱯᱚᱝ, ᱟᱫᱚ ᱠᱩᱱᱟᱹᱢᱤ ᱦᱚᱛᱮᱡ ᱛᱮᱜᱤᱧ ᱪᱟᱞᱟᱜ ᱞᱟᱹᱜᱤᱫ᱾ ᱫᱚᱢᱮ ᱦᱟᱸᱜ ᱤᱧ ᱫᱤᱥᱟᱹᱭᱮᱭᱟ ᱭᱟ, ᱱᱤᱛ ᱨᱮᱫᱚ ᱵᱟᱹᱧ ᱦᱤᱡᱩᱜᱼᱟ᱾ ᱵᱤᱴᱤ, ᱚᱠᱟᱭᱱᱟᱢ? ᱚᱲᱟᱜ ᱨᱮ ᱢᱮᱱᱟᱜ ᱢᱮᱭᱟ ᱥᱮ ᱵᱟᱝ? ᱫᱮᱞᱟ ᱥᱮ ᱠᱟᱹᱴᱤᱡ ᱦᱮᱡ ᱞᱮᱱ ᱢᱮ᱾ ᱦᱮᱸ ᱵᱟᱵᱟ, ᱞᱟᱹᱭ ᱢᱮ ᱪᱮᱫ? ᱵᱤᱴᱤ, ᱛᱤᱦᱤᱧ ᱟᱢ ᱧᱮᱧᱮᱞ ᱠᱚ ᱦᱤᱡᱩᱜᱼᱟ᱾ ᱡᱟᱢᱟᱭ ᱫᱚ ᱯᱩᱞᱤᱥ ᱨᱮᱭ ᱪᱟᱹᱠᱨᱤᱭᱟ᱾ ᱛᱤᱦᱤᱧ ᱦᱟᱸᱜ ᱥᱟᱹᱛ ᱠᱟᱛᱮ ᱮᱢ ᱛᱟᱦᱮᱱᱟ᱾ ᱢᱮᱱᱠᱷᱟᱱ ᱵᱟᱵᱟ᱾ ᱢᱮᱱᱠᱷᱟᱱ ᱫᱚ ᱟᱫᱚ ᱪᱮᱫ? ᱡᱟᱢᱟᱭ ᱯᱩᱞᱤᱥ ᱨᱮᱭ ᱪᱟᱹᱠᱨᱤᱭᱟ, ᱵᱷᱟᱹᱜᱤ ᱚᱲᱟᱜ ᱨᱮᱜᱮ ᱠᱚ ᱤᱫᱤ ᱢᱮᱭᱟ, ᱛᱤᱱᱟᱹᱜ ᱥᱩᱠ ᱨᱮᱢ ᱛᱟᱦᱮᱱᱟ᱾ ᱵᱟᱵᱟ, ᱢᱮᱱᱠᱷᱟᱱ ᱤᱧ ᱢᱟ ᱥᱟᱨᱡᱚᱢ᱾ ᱞᱟᱦᱟᱛᱮ ᱡᱟᱦᱟᱸ ᱠᱚ ᱦᱩᱭ ᱠᱟᱱᱟ, ᱚᱱᱟ ᱠᱚᱫᱚ ᱥᱚᱵ ᱦᱤᱲᱤᱧ ᱥᱟᱹᱨᱤ ᱠᱟᱜ ᱢᱮ᱾ ᱤᱧ ᱡᱟᱦᱟᱸᱧ ᱢᱮᱛᱟᱢ ᱠᱟᱱᱟ, ᱚᱱᱟ ᱟᱸᱡᱚᱢ ᱢᱮ, ᱥᱟᱹᱛ ᱠᱟᱛᱮᱢ ᱛᱟᱦᱮᱱᱟ᱾ 2 ᱥᱮᱨᱢᱟ ᱛᱟᱭᱚᱢ᱾ ᱟᱨᱮ ᱥᱟᱨᱡᱚᱢ ᱥᱮ ᱚᱠᱚᱭ ᱭᱟ? ᱥᱟᱨᱡᱚᱢ, ᱛᱤᱥᱮᱢ ᱦᱮᱡ ᱮᱱᱟ ᱠᱟᱹᱢᱤ ᱠᱷᱚᱡ ᱫᱚ? ᱟᱨᱮ ᱴᱷᱚᱯᱚᱝ, ᱩᱨᱩᱢᱤᱧ ᱠᱟᱱ ᱜᱮᱭᱟᱢ? ᱪᱮᱫᱟᱜ ᱵᱟᱹᱧ ᱩᱨᱩᱢ ᱢᱮᱭᱟ ᱥᱟᱨᱡᱚᱢ, ᱢᱤᱫ ᱥᱟᱶ ᱛᱮᱞᱟᱝ ᱫᱟᱬᱟᱱ ᱠᱟᱱ ᱛᱟᱦᱮᱱᱟ ᱥᱟᱨᱟ ᱠᱷᱚᱱ᱾ ᱠᱩᱱᱟᱹᱢᱤᱭᱟᱜ ᱫᱚ ᱪᱮᱫ ᱠᱷᱚᱵᱚᱨ ᱭᱟ, ᱯᱷᱳᱱ ᱦᱚᱸ ᱵᱟᱝ ᱞᱟᱜᱟᱜ ᱠᱟᱱ ᱛᱟᱭᱟ᱾ ᱟᱨ ᱟᱞᱚᱢ ᱢᱮᱱᱟᱭᱟ, ᱩᱱᱤᱭᱟᱜ ᱵᱟᱯᱞᱟ ᱠᱚᱢᱟ ᱠᱚ ᱫᱤᱱ ᱜᱚᱴᱟᱣ ᱟᱠᱟᱫ᱾ ᱪᱮᱫ ᱮᱢ ᱞᱟᱹᱭᱫᱟ? ᱩᱱᱤᱭᱟᱜ ᱵᱟᱯᱞᱟ ᱠᱚ ᱫᱤᱱ ᱜᱚᱴᱟᱣ ᱟᱠᱟᱫ ᱛᱟᱭᱟ? ᱦᱳᱭ ᱭᱟ, ᱩᱱᱤᱭᱟᱜ ᱵᱟᱯᱞᱟ ᱫᱚᱠᱚ ᱫᱤᱱ ᱜᱚᱴᱟᱣ ᱟᱠᱟᱫᱟ᱾ ᱵᱟᱝ ᱦᱩᱭᱩᱜᱼᱟ, ᱤᱧ ᱫᱚ ᱱᱤᱛ ᱜᱤᱧ ᱪᱟᱞᱟᱣ ᱞᱮᱱ ᱜᱮ ᱠᱩᱱᱟᱹᱢᱤ ᱴᱷᱮᱡ᱾ ᱟᱨᱮ ᱟᱨᱮ ᱥᱟᱨᱡᱚᱢ, ᱠᱟᱛᱷᱟ ᱫᱚ ᱟᱸᱡᱚᱢ ᱞᱮᱢ᱾ ᱵᱟᱝ ᱭᱟ, ᱤᱧ ᱫᱚ ᱞᱚᱜᱚᱱᱤᱧ ᱪᱟᱞᱟᱣ ᱞᱮᱱ ᱜᱮ ᱱᱤᱛ ᱜᱮ ᱠᱩᱱᱟᱹᱢᱤ ᱴᱷᱮᱡ᱾ ᱠᱩᱱᱟᱹᱢᱤ, ᱚᱠᱟᱭᱮᱱᱟᱢ? ᱩᱰᱩᱝᱚᱜ ᱢᱮ᱾ ᱠᱩᱱᱟᱹᱢᱤ, ᱟᱞᱟᱝᱟᱜ ᱫᱩᱞᱟᱹᱲ ᱠᱟᱛᱷᱟ ᱡᱚᱛᱚᱢ ᱦᱤᱲᱤᱧ ᱪᱟᱵᱟ ᱠᱮᱜᱼᱟ? ᱛᱮᱦᱮᱧ ᱫᱚ ᱠᱟᱹᱢᱤ ᱠᱷᱚᱱ ᱤᱧ ᱦᱮᱡ ᱮᱱᱟ ᱠᱩᱱᱟᱹᱢᱤ, ᱪᱚᱞᱚᱧ ᱤᱫᱤ ᱢᱮᱭᱟ ᱟᱞᱮ ᱚᱲᱟᱜ ᱛᱮ᱾ ᱵᱟᱝ, ᱤᱧ ᱫᱚ ᱵᱟᱹᱧ ᱪᱟᱞᱟᱜᱼᱟ᱾ ᱪᱮᱫᱟᱜ ᱠᱩᱱᱟᱹᱢᱤ, ᱪᱮᱫᱟᱜ ᱵᱟᱢ ᱪᱟᱞᱟᱜᱼᱟ? ᱤᱧᱟᱹᱜ ᱫᱚ ᱵᱟᱯᱞᱟ ᱠᱚ ᱫᱤᱱ ᱜᱚᱴᱟᱣ ᱠᱟᱫᱟ, ᱤᱧ ᱫᱚ ᱵᱟᱹᱧ ᱪᱟᱞᱟᱜᱼᱟ᱾ ᱠᱩᱱᱟᱹᱢᱤ, ᱟᱞᱟᱝᱟᱜ ᱦᱩᱰᱤᱧ ᱨᱮᱭᱟᱜ ᱠᱟᱛᱷᱟ ᱠᱚᱫᱚᱢ ᱦᱤᱲᱤᱧ ᱪᱟᱵᱟ ᱠᱮᱜᱼᱟ? ᱠᱩᱞᱦᱤ ᱫᱷᱩᱲᱤ ᱮᱱᱮᱡ ᱥᱮᱨᱮᱧ ᱫᱩᱞᱟᱹᱲ ᱫᱩᱯᱞᱟᱹᱲ ᱫᱚ ᱡᱚᱛᱚᱢ ᱦᱤᱲᱤᱧ ᱪᱟᱵᱟ ᱠᱮᱜᱼᱟ? ᱛᱮᱦᱮᱧ ᱫᱚ ᱠᱟᱹᱢᱤ ᱠᱷᱚᱱ ᱤᱧ ᱦᱮᱡ ᱮᱱᱟ ᱠᱩᱱᱟᱹᱢᱤ, ᱪᱚᱞᱚᱧ ᱤᱫᱤ ᱢᱮᱭᱟ ᱟᱞᱮ ᱚᱲᱟᱜ ᱛᱮ᱾ This is not possible. ᱟᱞᱮ ᱜᱷᱟᱨᱚᱸᱡᱽ ᱨᱮᱱ ᱵᱟᱝᱠᱚ ᱨᱮᱵᱮᱱᱟ᱾ Just forget everything, whatever happened. ᱤᱧᱟᱹᱜ ᱡᱤᱵᱚᱱ ᱨᱮ ᱦᱮᱡ ᱠᱟᱛᱮ ᱤᱧᱟᱹᱜ ᱡᱤᱵᱚᱱᱮᱢ ᱵᱚᱫᱚᱞ ᱠᱮᱫᱟ᱾ ᱱᱤᱛᱚᱜ ᱤᱧ ᱵᱟᱹᱜᱤ ᱠᱟᱛᱮᱢ ᱨᱩᱣᱟᱹᱲ ᱠᱟᱱᱟ? ᱪᱤᱠᱟᱹᱧ ᱛᱟᱦᱮᱱᱟ ᱤᱧ ᱟᱢ ᱵᱮᱜᱚᱨ? ᱟᱢ ᱜᱮ ᱛᱤᱧ ᱤᱧ ᱨᱮᱱ ᱡᱤᱵᱚᱱ᱾ ᱟᱢ ᱧᱩᱛᱩᱢ ᱛᱚᱞ ᱜᱤᱨᱟᱹ, ᱫᱤᱥᱚᱢ ᱦᱚᱲ ᱠᱚ ᱛᱚᱞᱟ᱾ ᱜᱟᱛᱮ ᱨᱮ ᱟᱢ ᱫᱚ ᱢᱮᱫ ᱫᱟᱜ ᱟᱞᱚᱢ ᱡᱚᱨᱚ᱾